ᱛᱟᱦᱚᱞᱮ ᱠᱷᱟᱱ ᱱᱩᱠᱩ ᱜᱤᱫᱽᱨᱟᱹ ᱫᱷᱚᱨᱚᱢ ᱠᱚ ᱵᱟᱧᱪᱟᱣ ᱫᱟᱲᱮᱭᱟᱜᱼᱟ, ᱱᱩᱠᱩ ᱜᱤᱫᱽᱨᱟᱹ ᱜᱮ ᱟᱵᱚᱣᱟᱜ ᱢᱟᱱ ᱥᱚᱱᱢᱟᱱ ᱤᱡᱽᱡᱚᱛ ᱠᱚ ᱵᱟᱧᱪᱟᱣ ᱫᱟᱲᱮᱭᱟᱜᱼᱟ᱾ ᱢᱮᱱᱫᱚ ᱠᱟᱹᱴᱤᱡ ᱡᱟᱹᱛᱤ ᱵᱟᱠᱚ ᱢᱮᱱ ᱫᱟᱲᱮᱭᱟᱵᱚᱱᱟ᱾ ᱠᱤᱥᱠᱩ ᱨᱟᱡᱽ ᱞᱮᱠᱟ ᱨᱟᱡᱽ ᱵᱚᱱ ᱛᱟᱦᱮᱱᱟ, ᱥᱚᱨᱮᱱ ᱥᱤᱯᱟᱹᱦᱤ ᱞᱮᱠᱟ ᱥᱤᱯᱟᱹᱦᱤ ᱵᱚᱱ ᱛᱟᱦᱮᱱᱟ, ᱢᱟᱹᱨᱰᱤ ᱠᱤᱥᱟᱹᱬ ᱞᱮᱠᱟ ᱠᱤᱥᱟᱹᱬ ᱵᱚᱱ ᱛᱟᱦᱮᱱᱟ᱾ ᱯᱤᱪᱷᱲᱟ ᱡᱟᱹᱛᱤ, ᱩᱯᱚᱡᱟᱹᱛᱤ, ᱢᱟᱱᱮ ᱱᱚᱝᱠᱟᱱ ᱵᱟᱹᱲᱤᱡ ᱠᱟᱹᱴᱤᱡ ᱡᱟᱹᱛᱤ, ᱱᱚᱝᱠᱟᱱ ᱡᱟᱹᱛᱤ ᱫᱚ ᱵᱟᱵᱚᱱ ᱛᱟᱦᱮᱱᱚᱜᱼᱟ᱾ ᱟᱹᱰᱤ ᱞᱟᱡᱟᱯᱟᱲᱟ ᱟᱸᱡᱚᱢᱚᱜ ᱠᱟᱱᱟ ᱱᱤᱭᱟᱹ ᱠᱚ ᱣᱟᱨᱰ, ᱱᱤᱭᱟᱹ ᱠᱚ ᱥᱚᱵᱫ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱟᱯᱮ ᱠᱚᱦᱚᱸ ᱫᱚᱲᱦᱟ ᱛᱮ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱛᱮᱦᱮᱧ ᱫᱚᱵᱚᱱ ᱜᱟᱞᱚᱪ ᱜᱚᱴᱟᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱚᱛ ᱥᱩᱢᱩᱝ ᱨᱮᱫᱚ ᱵᱟᱹᱱᱩᱜᱼᱟ, ᱱᱚᱣᱟ ᱫᱚ ᱵᱟᱨᱦᱮ ᱨᱮᱭᱟᱜ ᱯᱮᱭᱟ ᱫᱤᱥᱚᱢ ᱨᱮ ᱪᱟᱞᱟᱜ ᱠᱟᱱᱟ, ᱡᱟᱦᱟᱸ ᱫᱚ ᱱᱮᱯᱟᱞ, ᱵᱟᱝᱞᱟᱫᱮᱥ ᱟᱨ ᱵᱷᱩᱴᱟᱱ᱾ ᱵᱷᱩᱴᱟᱱ ᱨᱮ ᱢᱤᱫᱴᱟᱝ ᱵᱟᱨᱭᱟ ᱟᱛᱳ ᱨᱮ ᱢᱮᱱᱟᱜ ᱨᱮᱦᱚᱸ, ᱵᱷᱩᱴᱟᱱ ᱨᱮᱭᱟᱜ ᱡᱟᱦᱮᱨ ᱫᱩᱲᱩᱵ ᱵᱟᱝ ᱪᱟᱞᱟᱜ ᱠᱟᱱ ᱨᱮᱦᱚᱸ ᱵᱷᱩᱴᱟᱱ ᱨᱮᱭᱟᱜ ᱟᱛᱳ ᱨᱮ, ᱢᱮᱱᱠᱷᱟᱱ ᱱᱮᱯᱟᱞ ᱢᱮᱱᱟᱜ ᱥᱮ ᱵᱟᱝ ᱵᱟᱝᱞᱟᱫᱮᱥ ᱢᱮᱱᱟᱜ, ᱱᱚᱣᱟ ᱵᱟᱨᱭᱟ ᱫᱤᱥᱚᱢ ᱨᱮᱫᱚ ᱵᱮᱥ ᱠᱚᱭᱮᱠᱴᱤ ᱟᱹᱰᱤ ᱥᱟᱸᱜᱮ ᱟᱛᱳ ᱨᱮᱜᱮ ᱡᱟᱦᱮᱨ ᱫᱩᱲᱩᱵ ᱪᱟᱞᱟᱜ ᱠᱟᱱᱟ, ᱚᱱᱟ ᱦᱚᱸ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ᱾ ᱥᱟᱞᱠᱷᱟᱱ ᱢᱩᱨᱢᱩ ᱢᱤᱫᱴᱮᱱ ᱚᱱᱠᱟᱱ ᱢᱤᱫᱴᱮᱱ ᱞᱤᱰᱟᱨ ᱠᱟᱱᱟᱭ, ᱡᱟᱦᱟᱸ ᱫᱚ ᱱᱮᱥᱱᱟᱞ ᱞᱮᱵᱮᱞ ᱨᱮᱱ ᱞᱤᱰᱟᱨ ᱫᱚ ᱵᱟᱝᱜᱮ, ᱯᱩᱨᱟᱹ ᱤᱱᱴᱟᱨᱱᱮᱥᱱᱟᱞ ᱨᱮᱱ ᱞᱤᱰᱟᱨ ᱠᱟᱱᱟᱭ᱾ ᱦᱮᱸ, ᱥᱟᱞᱠᱷᱟᱱ ᱢᱩᱨᱢᱩ ᱢᱤᱫᱴᱮᱱ ᱚᱱᱠᱟᱱ ᱜᱮ ᱞᱤᱰᱟᱨ ᱠᱟᱱᱟᱭ, ᱡᱟᱦᱟᱸ ᱫᱚ ᱢᱩᱠᱠᱷᱚ ᱢᱚᱱᱛᱨᱤ ᱠᱚ ᱥᱟᱞᱟᱜ ᱞᱮᱛᱟᱲ ᱜᱮ ᱡᱚᱯᱲᱟᱣ ᱫᱚᱦᱚ ᱤᱫᱤᱭᱟ, ᱟᱨ ᱚᱱᱟ ᱦᱚᱸ ᱰᱤᱢᱮᱱᱰ ᱟᱛᱮ ᱡᱮ ᱥᱟᱱᱛᱟᱲ ᱥᱚᱢᱟᱡᱽ ᱨᱮ ᱞᱟᱦᱟᱭ ᱞᱟᱹᱜᱤᱫ᱾ ᱪᱮᱫ ᱞᱮᱠᱟ ᱞᱟᱦᱟᱭ ᱞᱟᱹᱜᱤᱫ? ᱡᱮ ᱥᱟᱱᱛᱟᱲ ᱥᱚᱢᱟᱡᱟᱜ ᱦᱟᱥᱟ ᱵᱷᱟᱥᱟ ᱱᱚᱣᱟ ᱵᱟᱧᱪᱟᱣ ᱞᱟᱹᱜᱤᱫ ᱱᱩᱠᱩ ᱥᱠᱩᱞ ᱠᱚᱞᱮᱡᱽ ᱞᱟᱜᱟᱣ ᱠᱚᱣᱟ, ᱱᱩᱠᱩᱣᱟᱜ ᱡᱩᱢᱤ ᱡᱟᱭᱜᱟ ᱵᱟᱝ ᱨᱮᱡᱚᱜᱚᱜ ᱢᱟ, ᱱᱩᱠᱩᱣᱟᱜ ᱤᱡᱽᱡᱚᱛ ᱟᱵᱟᱫᱤ, ᱱᱩᱠᱩᱣᱟᱜ ᱡᱟᱦᱟᱸ ᱫᱚ ᱠᱟᱹᱴᱤᱡ ᱡᱟᱹᱛ ᱢᱮᱱ ᱠᱟᱛᱮ ᱩᱯᱨᱩᱢ ᱮᱢᱮᱫ ᱠᱟᱱᱟ ᱠᱚ ᱡᱚᱵᱚᱨᱡᱚᱥᱛᱤ, ᱱᱚᱣᱟ ᱫᱚ ᱡᱮ ᱱᱩᱠᱩ ᱫᱚ ᱠᱟᱹᱴᱤᱡ ᱡᱟᱹᱛ ᱠᱟᱱᱟ ᱠᱚ, ᱢᱮᱱᱠᱷᱟᱱ ᱱᱚᱣᱟ ᱦᱚᱸ ᱢᱤᱫᱴᱮᱱ ᱤᱡᱽᱡᱚᱛ ᱠᱟ ᱥᱟᱣᱟᱞ ᱠᱟᱱᱟ᱾ ᱱᱚᱣᱟ ᱠᱚᱭ ᱯᱨᱚᱴᱮᱥᱴ ᱮᱫ ᱠᱟᱱᱟᱭ᱾ ᱟᱨ ᱥᱟᱱᱛᱟᱞ ᱥᱚᱢᱟᱡᱽ ᱱᱤᱛᱚᱜ ᱥᱟᱹᱨᱤᱜᱮ ᱜᱩᱡᱩᱜ ᱰᱟᱦᱟᱨ ᱨᱮ ᱢᱮᱱᱟᱜᱼᱟ, ᱟᱨ ᱥᱟᱹᱨᱤᱜᱮ ᱧᱩᱛᱟᱹᱛ ᱨᱮ ᱢᱮᱱᱟᱜᱼᱟ ᱟᱵᱚᱣᱟᱜ ᱥᱟᱱᱛᱟᱞ ᱥᱚᱢᱟᱡᱽ᱾ ᱱᱚᱣᱟ ᱧᱩᱛᱟᱹᱛ ᱠᱷᱚᱱ, ᱱᱚᱣᱟ ᱜᱩᱡᱩᱜ ᱰᱟᱦᱟᱨ ᱠᱷᱚᱱ ᱥᱟᱱᱛᱟᱞ ᱥᱚᱢᱟᱡᱽ ᱵᱟᱧᱪᱟᱣ ᱞᱟᱹᱜᱤᱫ, ᱢᱟᱨᱥᱟᱞ ᱰᱟᱦᱟᱨ ᱛᱮ ᱨᱩᱣᱟᱹᱲ ᱟᱹᱜᱩ ᱠᱚ ᱞᱟᱹᱜᱤᱫ ᱥᱟᱞᱠᱷᱟᱱ ᱢᱩᱨᱢᱩ ᱜᱮ ᱮᱠᱢᱟᱛᱨᱚᱭ ᱠᱟᱹᱢᱤ ᱠᱟᱱᱟ᱾ ᱟᱨ ᱚᱱᱠᱟ ᱞᱮᱠᱟᱛᱮ ᱥᱤᱸᱜᱮ ᱢᱟᱦᱟ ᱦᱤᱞᱳᱜ, ᱯᱨᱚᱛᱮᱠ ᱥᱚᱯᱛᱟ ᱨᱮᱭᱟᱜ ᱥᱤᱸᱜᱮ ᱢᱟᱦᱟ ᱦᱤᱞᱳᱜ ᱡᱟᱦᱮᱨ ᱫᱩᱲᱩᱵ ᱦᱩᱭᱩᱜᱚᱜ ᱠᱟᱱᱟ᱾ ᱟᱨ ᱱᱚᱣᱟ ᱡᱟᱦᱮᱨ ᱫᱩᱲᱩᱵ ᱨᱮ ᱚᱱᱟ ᱟᱛᱳ ᱨᱮᱱ ᱦᱩᱰᱤᱧ ᱦᱩᱰᱤᱧ ᱜᱤᱫᱽᱨᱟᱹ ᱠᱷᱚᱱ ᱦᱟᱲᱟᱢ ᱵᱚᱭᱮᱥ ᱠᱚ ᱡᱚᱛᱚ ᱠᱩᱲᱤ ᱠᱚᱲᱟ ᱢᱤᱫ ᱡᱩᱢᱤᱫ ᱠᱟᱛᱮ, ᱜᱚᱜᱚ ᱵᱟᱵᱟ ᱠᱚ ᱡᱚᱛᱚ ᱢᱤᱫ ᱡᱩᱢᱤᱫ ᱠᱟᱛᱮ ᱡᱟᱦᱮᱨ ᱫᱩᱲᱩᱵ ᱦᱩᱭᱩᱜᱚᱜ ᱠᱟᱱᱟ᱾ ᱟᱨ ᱚᱸᱰᱮ ᱥᱟᱶᱛᱟ ᱥᱚᱢᱟᱡᱽ ᱞᱟᱦᱟᱭ ᱞᱟᱹᱜᱤᱫ ᱟᱨ ᱟᱵᱚ ᱪᱮᱫ ᱵᱟᱹᱲᱤᱡ ᱫᱚᱥᱟ ᱨᱮ ᱢᱮᱱᱟᱜ ᱵᱚᱱᱟ ᱟᱨ ᱚᱱᱟ ᱵᱟᱹᱲᱤᱡ ᱫᱚᱥᱟ ᱠᱷᱚᱱ ᱩᱰᱩᱠ ᱦᱤᱡᱩᱜᱚᱜ ᱞᱟᱹᱜᱤᱫ ᱜᱮ ᱜᱟᱞᱚᱪ ᱜᱚᱴᱟ ᱦᱩᱭᱩᱜᱚᱜ ᱠᱟᱱᱟ᱾ ᱟᱨ ᱟᱵᱚᱣᱟᱜ ᱫᱷᱚᱨᱚᱢ ᱟᱹᱰᱤ ᱵᱟᱹᱲᱤᱡ ᱚᱵᱚᱥᱛᱷᱟ ᱨᱮ ᱢᱮᱱᱟᱜᱼᱟ, ᱟᱵᱚᱣᱟᱜ ᱥᱚᱢᱟᱡᱽ ᱟᱹᱰᱤ ᱮᱦᱮᱸᱰᱮ ᱜᱚᱦᱮᱸᱰᱮ ᱜᱟᱥᱮ ᱢᱟᱸᱰᱮ ᱨᱮ ᱢᱮᱱᱟᱜᱼᱟ, ᱱᱚᱝᱠᱟ ᱠᱚ ᱵᱩᱡᱷᱟᱹᱣ ᱧᱟᱢ ᱮᱫᱟ ᱚᱱᱟ ᱡᱟᱦᱮᱨ ᱫᱩᱲᱩᱵ ᱛᱟᱞᱟᱛᱮ᱾ ᱟᱨ ᱥᱟᱹᱨᱤᱜᱮ ᱱᱚᱝᱠᱟ ᱚᱵᱚᱥᱛᱷᱟ ᱨᱮᱜᱮ ᱢᱮᱱᱟᱜᱼᱟ ᱟᱵᱚᱣᱟᱜ ᱥᱚᱢᱟᱡᱽ᱾ ᱦᱮᱸ, ᱟᱵᱚᱣᱟᱜ ᱫᱤᱥᱚᱢ ᱨᱮ ᱟᱹᱰᱤᱜᱟᱱ ᱟᱛᱳ ᱢᱮᱱᱟᱜᱼᱟ ᱡᱟᱦᱟᱸ ᱫᱚ ᱢᱤᱭᱩᱱᱤᱥᱤᱯᱟᱞᱤᱴᱤ ᱠᱷᱚᱱ ᱦᱚᱸ ᱢᱚᱡᱽ ᱜᱮᱭᱟ, ᱟᱨ ᱡᱟᱦᱟᱸ ᱫᱚ ᱠᱳᱨᱴ ᱠᱟᱪᱷᱟᱨᱤᱭᱟᱜ ᱵᱤᱪᱟᱹᱨ ᱠᱷᱚᱱ ᱦᱚᱸ ᱱᱤᱨᱚᱲ ᱜᱮᱭᱟ, ᱚᱱᱠᱟ ᱟᱹᱰᱤᱜᱟᱱ ᱟᱛᱳ ᱢᱮᱱᱟᱜᱼᱟ ᱟᱵᱚᱣᱟᱜ ᱵᱷᱟᱨᱚᱛ ᱫᱤᱥᱚᱢ ᱨᱮᱜᱮ᱾ ᱢᱮᱱᱠᱷᱟᱱ ᱚᱱᱠᱟᱱ ᱟᱛᱳ ᱦᱚᱸ ᱢᱮᱱᱟᱜᱼᱟ ᱡᱟᱦᱟᱸ ᱫᱚ ᱟᱹᱰᱤ ᱱᱟᱡᱮᱦᱟᱞ ᱚᱵᱚᱥᱛᱷᱟ᱾ ᱡᱟᱦᱮᱨ ᱛᱷᱟᱱ ᱜᱟᱡᱟᱲ ᱴᱷᱚᱵᱮᱜ ᱠᱟᱱᱟ, ᱢᱟᱹᱡᱷᱤ ᱛᱷᱟᱱ ᱯᱚᱴᱚᱨ ᱢᱮᱱᱟᱜᱼᱟ, ᱥᱤᱢ ᱥᱩᱠᱨᱤ ᱜᱮᱰᱮ ᱠᱚ ᱤᱡ ᱟᱜ ᱠᱟᱱᱟ ᱠᱚ, ᱟᱹᱰᱟᱹᱣᱟᱜ ᱠᱟᱱᱟ ᱠᱚ᱾ ᱠᱳᱭ ᱢᱟᱱ ᱥᱚᱱᱢᱟᱱ ᱵᱟᱹᱱᱩᱜᱼᱟ ᱡᱟᱦᱮᱨ ᱛᱷᱟᱱ ᱨᱮᱭᱟᱜ, ᱢᱟᱹᱡᱷᱤ ᱥᱛᱷᱟᱱ ᱨᱮᱭᱟᱜ᱾ ᱵᱚᱸᱜᱟ ᱵᱩᱨᱩ ᱠᱚ ᱚᱠᱟ ᱥᱮᱫ ᱠᱚ ᱪᱟᱞᱟᱣ ᱪᱟᱵᱟᱣ ᱠᱟᱱᱟ, ᱱᱚᱣᱟ ᱠᱚ ᱨᱮᱭᱟᱜ ᱜᱩᱱᱟᱹᱱ ᱪᱤᱱᱛᱟᱹ ᱵᱟᱹᱱᱩᱜᱼᱟ ᱚᱱᱟ ᱠᱚ ᱟᱛᱳ ᱨᱮᱱ ᱦᱚᱲ ᱠᱚᱣᱟᱜ᱾ ᱱᱚᱜᱼᱚ ᱱᱚᱣᱟ ᱠᱚ ᱠᱷᱚᱱ ᱨᱚᱯᱷᱟ ᱨᱩᱣᱟᱹᱲ ᱞᱟᱹᱜᱤᱫ ᱟᱨ ᱦᱚᱸᱜᱼᱚᱭ ᱢᱤᱫᱴᱮᱱ ᱧᱩᱛᱟᱹᱛ ᱨᱮ ᱢᱮᱱᱟᱜ ᱥᱚᱢᱟᱡᱽ, ᱱᱤᱭᱟᱹ ᱜᱮ ᱧᱩᱛᱟᱹᱛ ᱫᱚ, ᱱᱚᱣᱟ ᱧᱩᱛᱟᱹᱛ ᱠᱷᱚᱱ ᱢᱟᱨᱥᱟᱞ ᱰᱟᱦᱟᱨ ᱨᱮ ᱟᱹᱜᱩ ᱠᱚ ᱞᱟᱹᱜᱤᱫ ᱜᱮ ᱪᱷᱩᱴᱟᱹᱣ ᱢᱮᱱᱟᱭᱟ ᱥᱟᱞᱠᱷᱟᱱ ᱢᱩᱨᱢᱩ᱾ ᱟᱨ ᱱᱚᱣᱟ ᱡᱟᱦᱮᱨ ᱫᱩᱲᱩᱵ ᱫᱟᱨᱟᱭ ᱛᱮ ᱦᱩᱰᱤᱧ ᱦᱩᱰᱤᱧ ᱜᱤᱫᱽᱨᱟᱹ ᱠᱚ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤᱜᱮ ᱟᱞᱮ ᱚᱫᱷᱤᱠᱟᱨ ᱠᱚᱭ ᱞᱟᱜᱟᱣ ᱞᱮᱭᱟ᱾ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ ᱯᱷᱳᱴᱳ, ᱥᱤᱸᱜᱮ ᱢᱟᱦᱟ ᱨᱮᱭᱟᱜ ᱯᱷᱳᱴᱳ ᱠᱚ ᱠᱟᱱᱟ ᱱᱤᱭᱟᱹ ᱫᱚ, ᱡᱟᱦᱟᱸ ᱫᱚ ᱡᱟᱦᱮᱨ ᱫᱩᱲᱩᱵ ᱨᱮᱠᱚ ᱫᱩᱲᱩᱵ ᱟᱠᱟᱱᱟ ᱟᱨ ᱢᱟᱨᱟᱝ ᱵᱩᱨᱩ ᱡᱟᱦᱮᱨ ᱟᱭᱳ ᱴᱷᱮᱱ ᱠᱷᱚᱱ ᱠᱚ ᱠᱷᱚᱡᱚᱜᱚᱜ ᱠᱟᱱᱟ ᱡᱮ ᱟᱞᱮᱭᱟᱜ ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱫᱤ, ᱱᱤᱭᱟᱹ ᱠᱚ ᱨᱩᱠᱷᱤᱭᱟᱹ ᱫᱟᱲᱮᱭᱟᱜ ᱞᱮ ᱢᱟ ᱟᱨ ᱱᱤᱭᱟᱹ ᱵᱟᱧᱪᱟᱣ ᱠᱟᱛᱮ ᱟᱞᱮᱭᱟᱜ ᱥᱚᱢᱟᱡᱽ ᱟᱨ ᱟᱞᱮ ᱞᱮ ᱞᱟᱦᱟ ᱫᱟᱲᱮᱭᱟᱜ ᱢᱟ᱾ ᱱᱚᱣᱟ ᱠᱚ ᱵᱟᱠᱷᱮᱬ ᱠᱟᱛᱮ ᱩᱱᱠᱩ ᱜᱤᱫᱽᱨᱟᱹ ᱠᱚ ᱵᱩᱡᱷᱟᱹᱣ ᱫᱟᱲᱮᱭᱟᱜ ᱠᱟᱱᱟ, ᱩᱱᱠᱩ ᱛᱤᱨᱞᱟᱹ ᱦᱚᱯᱚᱱ ᱠᱚ ᱵᱩᱡᱷᱟᱹᱣ ᱫᱟᱲᱮᱭᱟᱜ ᱠᱟᱱᱟ, ᱭᱟᱝ ᱥᱴᱟᱨ ᱡᱟᱦᱟᱸ ᱫᱚ ᱟᱵᱚᱨᱮᱱ ᱠᱩᱲᱤ ᱠᱚᱲᱟ ᱢᱮᱱᱟᱜ ᱠᱚᱣᱟ, ᱩᱱᱠᱩ ᱦᱚᱸᱠᱚ ᱵᱩᱡᱷᱟᱹᱣ ᱫᱟᱲᱮᱭᱟᱜ ᱠᱟᱱᱟ᱾ ᱟᱨ ᱚᱱᱠᱟ ᱞᱮᱠᱟᱛᱮ ᱠᱚ ᱵᱩᱡᱷᱟᱹᱣ ᱞᱮᱫ ᱠᱟᱱ ᱠᱷᱟᱡ, ᱩᱱᱠᱩ ᱠᱚ ᱵᱩᱡᱷᱟᱹᱣ ᱧᱟᱢ ᱮᱫᱟ ᱥᱟᱹᱨᱤᱜᱮ ᱟᱞᱮ ᱫᱚ ᱚᱫᱷᱤᱠᱟᱨ ᱠᱷᱚᱱ ᱟᱹᱰᱤ ᱜᱟᱱ ᱜᱮ ᱯᱩᱪᱩᱡ ᱨᱮ ᱢᱮᱱᱟᱜ ᱞᱮᱭᱟ᱾ ᱯᱩᱪᱩᱡ ᱢᱮᱱᱛᱮ ᱫᱚ ᱯᱟᱹᱥᱩᱲ ᱨᱮ ᱢᱮᱱᱟᱜ ᱞᱮᱭᱟ᱾ ᱯᱟᱹᱥᱩᱲ, ᱵᱟᱞᱮ ᱧᱟᱢᱮᱜᱼᱟ, ᱚᱫᱷᱤᱠᱟᱨ ᱟᱞᱮ ᱵᱟᱞᱮ ᱧᱟᱢᱮᱫ ᱠᱟᱱᱟ᱾ ᱚᱱᱠᱟ ᱞᱮᱠᱟᱛᱮ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱟᱛᱳ ᱟᱛᱳ ᱨᱮ ᱯᱨᱚᱫᱚᱨᱥᱚᱱ ᱦᱩᱭᱩᱜᱚᱜ ᱠᱟᱱᱟ᱾ ᱛᱤᱱ ᱥᱚᱢᱚᱭ ᱫᱚᱵᱚᱱ ᱧᱮᱞᱟ ᱯᱩᱛᱞᱟᱹ ᱫᱚᱦᱚᱱ ᱦᱩᱭᱩᱜᱚᱜ ᱠᱟᱱᱟ ᱥᱚᱨᱠᱟᱨ ᱠᱚᱣᱟᱜ, ᱟᱨ ᱛᱤᱱ ᱥᱚᱢᱚᱭ ᱫᱚᱵᱚᱱ ᱧᱮᱞᱟ ᱯᱩᱛᱞᱟᱹ ᱫᱚᱦᱚᱱ ᱦᱩᱭᱩᱜᱚᱜ ᱠᱟᱱᱟ ᱟᱨ ᱚᱱᱟ ᱠᱟᱛᱮ ᱠᱚ ᱯᱨᱚᱴᱮᱥᱴ ᱮᱫ ᱠᱟᱱᱟ ᱯᱨᱚᱫᱷᱟᱱ ᱢᱚᱱᱛᱨᱤᱭᱟᱜ ᱦᱚᱸ, ᱟᱨᱦᱚᱸ ᱨᱟᱡᱽᱟᱹᱨᱤ ᱠᱚᱣᱟᱜ ᱦᱚᱸ᱾ ᱡᱟᱦᱟᱸᱭ ᱡᱟᱦᱟᱸᱭ ᱠᱚ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱚᱫᱷᱤᱠᱟᱨ ᱮᱢᱚᱜ ᱵᱟᱠᱚ ᱪᱷᱩᱴᱟᱹᱜ ᱠᱟᱱᱟ, ᱟᱨ ᱩᱱᱠᱩ ᱴᱷᱮᱱ ᱜᱮ ᱚᱱᱟ ᱚᱫᱷᱤᱠᱟᱨ ᱢᱮᱱᱟᱜᱼᱟ᱾ ᱪᱮᱫ ᱞᱮᱠᱟ ᱥᱚᱨᱠᱟᱨ ᱠᱚ, ᱪᱮᱫ ᱞᱮᱠᱟ MLA, MP ᱠᱚ, ᱩᱱᱠᱩ ᱠᱚ ᱟᱵᱚ ᱚᱫᱷᱤᱠᱟᱨ ᱠᱤᱪᱷᱩ ᱟᱭᱤᱱᱤ ᱵᱷᱟᱵᱮᱛᱮ, ᱟᱭᱤᱱᱚᱛᱚ ᱵᱷᱟᱵᱮᱛᱮ ᱡᱟᱦᱟᱱᱟᱜ ᱚᱫᱷᱤᱠᱟᱨ ᱵᱟᱠᱚ ᱮᱢᱟ ᱵᱚᱱ ᱠᱷᱟᱱ ᱟᱵᱚ ᱵᱟᱵᱚᱱ ᱧᱟᱢ ᱫᱟᱲᱮᱭᱟᱜᱼᱟ᱾ ᱪᱮᱫ ᱞᱮᱠᱟ ᱱᱤᱛᱚᱜ ᱟᱵᱚᱱ ᱢᱮᱱ ᱞᱮᱠᱷᱟᱱ ᱥᱟᱨᱱᱟ ᱫᱷᱚᱨᱚᱢ ᱠᱚᱞᱚᱢ ᱠᱳᱰ ᱯᱨᱚᱫᱷᱟᱱ ᱢᱚᱱᱛᱨᱤ ᱜᱮ ᱮᱢ ᱫᱟᱲᱮᱭᱟᱜᱼᱟᱭ, ᱯᱟᱨᱞᱟᱢᱮᱱᱴ ᱜᱮ ᱮᱢ ᱫᱟᱲᱮᱭᱟᱜᱼᱟᱭ᱾ ᱱᱤᱛᱚᱜ ᱯᱨᱚᱫᱷᱟᱱ ᱢᱚᱱᱛᱨᱤ ᱮᱢ ᱫᱟᱲᱮᱭᱟᱜᱼᱟᱭ, ᱡᱮᱦᱮᱛᱩ ᱢᱮᱡᱚᱨᱤᱴᱤ ᱢᱮᱱᱟᱜ ᱛᱟᱭᱟ᱾ ᱵᱤᱵᱟᱫᱤ ᱠᱚ ᱴᱷᱮᱱ ᱢᱮᱡᱚᱨᱤᱴᱤ ᱛᱟᱦᱮᱱ ᱠᱷᱟᱱ, 2/3 ᱢᱮᱡᱚᱨᱤᱴᱤ ᱨᱮᱭᱟᱜ, ᱛᱚ ᱱᱤᱦᱟᱹᱛ ᱜᱮ ᱵᱤᱨᱳᱫᱷᱤ ᱫᱚᱞ ᱦᱚᱸᱠᱚ ᱮᱢ ᱫᱟᱲᱮᱭᱟᱜᱼᱟ᱾ ᱚᱱᱠᱟ ᱞᱮᱠᱟᱛᱮ ᱯᱟᱨᱞᱟᱢᱮᱱᱴ ᱠᱷᱚᱱ ᱱᱚᱣᱟ ᱫᱷᱚᱨᱚᱢ ᱨᱮᱭᱟᱜ ᱠᱳᱰ ᱫᱚ ᱧᱟᱢᱚᱜᱚᱜᱼᱟ᱾ ᱛᱚ ᱱᱚᱝᱠᱟ ᱜᱮ ᱥᱟᱞᱠᱷᱟᱱ ᱢᱩᱨᱢᱩ ᱞᱮᱛᱟᱲ ᱜᱮ ᱜᱚᱵᱷᱚᱨᱱᱚᱨ ᱠᱚ ᱥᱚᱸᱜᱮ, ᱢᱩᱠᱷᱭᱚᱢᱚᱱᱛᱨᱤ ᱥᱚᱨᱠᱟᱨ ᱠᱚ ᱥᱚᱸᱜᱮ ᱟᱨ ᱯᱨᱚᱫᱷᱟᱱ ᱢᱚᱱᱛᱨᱤ ᱥᱚᱸᱜᱮ ᱱᱚᱝᱠᱟ ᱞᱟᱹᱴᱩ ᱞᱟᱹᱴᱩ ᱯᱳᱥᱴ ᱨᱮᱱ ᱦᱚᱲ ᱠᱚ ᱴᱷᱮᱱ ᱩᱱᱤ ᱞᱮᱛᱟᱲ ᱜᱮ ᱪᱤᱴᱷᱤ ᱮᱢ ᱠᱟᱛᱮ, ᱟᱱᱫᱳᱞᱚᱱ ᱠᱟᱛᱮ, ᱨᱮᱞ ᱨᱳᱠᱳ, ᱨᱳᱰ ᱨᱳᱠᱳ ᱠᱟᱛᱮ, ᱱᱮᱥᱱᱟᱞ ᱞᱮᱵᱮᱞ ᱞᱮᱠᱟᱛᱮ ᱱᱚᱝᱠᱟᱛᱮ ᱩᱱᱤ ᱞᱟᱲᱟᱣᱱᱟᱜ ᱠᱟᱱᱟ᱾ ᱟᱨ ᱚᱱᱠᱟ ᱞᱮᱠᱟᱛᱮ ᱟᱵᱚᱣᱟᱜ ᱥᱟᱶᱛᱟ ᱥᱚᱢᱟᱡᱽ ᱧᱩᱛᱟᱹᱛ ᱰᱟᱦᱟᱨ ᱠᱷᱚᱱ ᱢᱟᱨᱥᱟᱞ ᱰᱟᱦᱟᱨ ᱨᱮ ᱟᱹᱜᱩᱭᱮ ᱠᱩᱨᱩᱢᱩᱴᱩᱭᱮᱫ ᱠᱟᱱᱟ᱾ ᱟᱨ ᱡᱚᱛᱚ ᱠᱷᱚᱱ ᱢᱤᱫᱴᱮᱱ ᱤᱢᱯᱚᱨᱴᱮᱱᱴ ᱠᱟᱛᱷᱟ ᱱᱚᱣᱟ ᱵᱷᱤᱰᱤᱭᱳ ᱨᱮᱭᱟᱜ, ᱡᱮ ᱱᱩᱠᱩ ᱦᱩᱰᱤᱧ ᱦᱩᱰᱤᱧ ᱜᱤᱫᱽᱨᱟᱹ ᱡᱟᱦᱟᱸ ᱯᱮ ᱧᱮᱞᱮᱫ ᱠᱚᱣᱟ, ᱱᱩᱠᱩ ᱡᱮ ᱱᱚᱜᱼᱚᱭ ᱚᱫᱷᱤᱠᱟᱨ ᱞᱟᱹᱜᱤᱫ ᱠᱚ ᱠᱚᱠᱚᱭ ᱠᱟᱱᱟ, ᱚᱫᱷᱤᱠᱟᱨ ᱞᱟᱹᱜᱤᱫ ᱠᱚ ᱠᱚᱠᱚᱭ ᱠᱟᱱᱟ, ᱱᱚᱣᱟ ᱫᱚ ᱥᱚᱢᱵᱷᱚᱵ ᱦᱩᱭ ᱠᱟᱱᱟ ᱮᱠᱢᱟᱛᱨᱚ ᱡᱟᱦᱮᱨ ᱫᱩᱲᱩᱵ ᱛᱟᱞᱟᱛᱮ᱾ ᱱᱤᱭᱟᱹ ᱡᱟᱦᱮᱨ ᱫᱩᱲᱩᱵ ᱛᱟᱞᱟ ᱛᱮᱜᱮ ᱱᱤᱭᱟᱹ ᱫᱚ ᱥᱚᱢᱵᱷᱚᱵ ᱦᱩᱭ ᱠᱟᱱᱟ᱾ ᱟᱨ ᱱᱚᱝᱠᱟ ᱜᱮ ᱡᱟᱦᱮᱨ ᱫᱩᱲᱩᱵ ᱦᱩᱭ ᱞᱮᱱᱠᱷᱟᱱ ᱟᱨ ᱱᱩᱠᱩ ᱠᱚ ᱠᱟᱹᱴᱤᱡ ᱠᱟᱹᱴᱤᱡ ᱜᱤᱫᱽᱨᱟᱹ ᱡᱩᱫᱤ ᱚᱫᱷᱤᱠᱟᱨ ᱨᱮᱭᱟᱜ ᱠᱟᱛᱷᱟ ᱠᱚ ᱵᱩᱡᱷᱟᱹᱣ ᱧᱟᱢᱟ, ᱮᱱᱠᱷᱟᱱ ᱱᱩᱠᱩ ᱜᱤᱫᱽᱨᱟᱹ ᱡᱟᱦᱟᱸᱭ ᱜᱮ ᱵᱟᱠᱚ ᱮᱲᱮ ᱫᱟᱲᱮᱭᱟᱠᱚᱣᱟ᱾ ᱟᱨ ᱚᱫᱷᱤᱠᱟᱨ ᱞᱟᱹᱜᱤᱫ ᱜᱮ ᱟᱵᱚ ᱫᱤᱥᱚᱢ ᱨᱮᱫᱚ ᱡᱚᱛᱚ ᱦᱚᱲ ᱥᱮᱬᱟ ᱥᱮᱬᱟ ᱡᱟᱭᱜᱟ ᱨᱮ ᱢᱮᱱᱟᱜ ᱠᱚᱣᱟ᱾ ᱛᱟᱦᱚᱞᱮ ᱠᱷᱟᱱ ᱱᱩᱠᱩ ᱜᱤᱫᱽᱨᱟᱹ ᱫᱷᱚᱨᱚᱢ ᱠᱚ ᱵᱟᱧᱪᱟᱣ ᱫᱟᱲᱮᱭᱟᱜᱼᱟ, ᱱᱩᱠᱩ ᱜᱤᱫᱽᱨᱟᱹ ᱜᱮ ᱟᱵᱚᱣᱟᱜ ᱢᱟᱱ ᱥᱚᱱᱢᱟᱱ ᱤᱡᱽᱡᱚᱛ ᱠᱚ ᱵᱟᱧᱪᱟᱣ ᱫᱟᱲᱮᱭᱟᱜᱼᱟ᱾ ᱢᱮᱱᱫᱚ ᱠᱟᱹᱴᱤᱡ ᱡᱟᱹᱛᱤ ᱵᱟᱠᱚ ᱢᱮᱱ ᱫᱟᱲᱮᱭᱟᱵᱚᱱᱟ, ᱠᱤᱥᱠᱩ ᱨᱟᱡᱽ ᱞᱮᱠᱟ ᱨᱟᱡᱽ ᱵᱚᱱ ᱛᱟᱦᱮᱱᱟ, ᱥᱚᱨᱮᱱ ᱥᱤᱯᱟᱹᱦᱤ ᱞᱮᱠᱟ ᱥᱤᱯᱟᱹᱦᱤ ᱵᱚᱱ ᱛᱟᱦᱮᱱᱟ, ᱢᱟᱹᱨᱰᱤ ᱠᱤᱥᱟᱹᱬ ᱞᱮᱠᱟ ᱠᱤᱥᱟᱹᱬ ᱵᱚᱱ ᱛᱟᱦᱮᱱᱟ᱾ ᱯᱤᱪᱷᱲᱟ ᱡᱟᱹᱛᱤ, ᱩᱯᱚᱡᱟᱹᱛᱤ, ᱢᱟᱱᱮ ᱱᱚᱝᱠᱟᱱ ᱵᱟᱹᱲᱤᱡ ᱠᱟᱹᱴᱤᱡ ᱡᱟᱹᱛᱤ, ᱱᱚᱝᱠᱟᱱ ᱡᱟᱹᱛᱤ ᱫᱚ ᱵᱟᱵᱚᱱ ᱛᱟᱦᱮᱱᱚᱜᱼᱟ᱾ ᱟᱹᱰᱤ ᱞᱟᱡᱟᱣ ᱯᱟᱲᱟ ᱟᱸᱡᱚᱢᱚᱜ ᱠᱟᱱᱟ ᱱᱤᱭᱟᱹ ᱠᱚ ᱣᱟᱨᱰ, ᱱᱤᱭᱟᱹ ᱠᱚ ᱥᱚᱵᱫᱚ᱾ ᱛᱚ ᱱᱩᱠᱩ ᱜᱤᱫᱽᱨᱟᱹ ᱜᱮᱠᱚ ᱫᱟᱲᱮᱭᱟᱜᱼᱟ ᱟᱵᱚᱣᱟᱜ ᱱᱚᱣᱟ ᱤᱡᱽᱡᱚᱛ ᱵᱟᱧᱪᱟᱣ ᱫᱚ᱾ ᱚᱱᱟ ᱞᱮᱠᱟᱛᱮ ᱠᱟᱹᱴᱤᱡ ᱠᱟᱹᱴᱤᱡ ᱜᱤᱫᱽᱨᱟᱹ ᱫᱷᱚᱨᱚᱢ ᱵᱟᱧᱪᱟᱣ ᱞᱟᱹᱜᱤᱫ ᱟᱨ ᱤᱡᱽᱡᱚᱛ ᱵᱟᱧᱪᱟᱣ ᱞᱟᱹᱜᱤᱫ, ᱦᱟᱥᱟ ᱵᱷᱟᱥᱟ ᱵᱟᱧᱪᱟᱣ ᱞᱟᱹᱜᱤᱫ ᱠᱚ ᱠᱩᱨᱩᱢᱩᱴᱩ ᱪᱷᱩᱴᱟᱹᱣ ᱨᱮ ᱢᱮᱱᱟᱜ ᱠᱚᱣᱟ᱾ ᱟᱨ ᱚᱱᱟ ᱞᱟᱹᱜᱤᱫ ᱫᱚ ᱟᱹᱰᱤ ᱥᱟᱨᱦᱟᱣ ᱱᱟᱧ ᱮᱢᱟᱭ ᱠᱟᱱᱟ ᱥᱟᱞᱠᱷᱟᱱ ᱢᱩᱨᱢᱩ᱾ ᱱᱩᱠᱩ ᱠᱟᱹᱴᱤᱡ ᱜᱤᱫᱽᱨᱟᱹ ᱟᱵᱚᱣᱟᱜ ᱫᱷᱚᱨᱚᱢ ᱠᱚ ᱪᱤᱱᱦᱟᱹᱣ ᱞᱮᱠᱷᱟᱱ, ᱟᱵᱚᱣᱟᱜ ᱦᱟᱥᱟ ᱵᱷᱟᱥᱟ ᱠᱚ ᱪᱤᱱᱦᱟᱹᱣ ᱞᱮᱠᱷᱟᱱ, ᱟᱵᱚᱣᱟᱜ ᱥᱚᱢᱟᱡᱽ ᱠᱚ ᱪᱤᱱᱦᱟᱹᱣ ᱞᱮᱠᱷᱟᱱ, ᱟᱵᱚᱣᱟᱜ ᱢᱟᱹᱡᱷᱤ ᱛᱷᱟᱱ ᱡᱟᱦᱮᱨ ᱛᱷᱟᱱ ᱠᱚ ᱪᱤᱱᱦᱟᱹᱣ ᱞᱮᱠᱷᱟᱱ, ᱟᱵᱚᱨᱮᱱ ᱵᱚᱸᱜᱟ ᱵᱩᱨᱩ ᱠᱚ ᱪᱤᱱᱦᱟᱹᱣ ᱞᱮᱠᱚ ᱠᱷᱟᱱ ᱴᱷᱤᱠ ᱴᱷᱟᱠ, ᱛᱟᱦᱚᱞᱮ ᱠᱷᱟᱱ ᱠᱩᱲᱤ ᱜᱤᱫᱽᱨᱟᱹ ᱠᱟᱱ ᱠᱷᱟᱡ ᱮ ᱫᱤᱠᱩ ᱴᱷᱮᱱ ᱵᱟᱭ ᱡᱟᱶᱟᱭᱚᱜᱼᱟ, ᱟᱨ ᱠᱚᱲᱟ ᱜᱤᱫᱽᱨᱟᱹ ᱠᱟᱱ ᱠᱷᱟᱡ ᱮ ᱫᱤᱠᱩ ᱞᱮᱠᱟᱛᱮ ᱵᱟᱭ ᱪᱟᱞᱟᱜᱼᱟ᱾ ᱢᱟᱱᱮ ᱫᱚ ᱱᱩᱠᱤᱱ ᱠᱩᱲᱤ ᱠᱚᱲᱟ ᱜᱤᱫᱽᱨᱟᱹ ᱜᱮ ᱚᱱᱟ ᱥᱚᱢᱟᱡᱽ ᱠᱤᱱ ᱠᱮᱴᱮᱡ ᱫᱟᱲᱮᱭᱟᱜᱼᱟ, ᱟᱨ ᱚᱱᱟ ᱠᱮᱴᱮᱡ ᱫᱟᱨᱟᱭ ᱛᱮ ᱮᱴᱟᱜ ᱠᱚᱠᱚ ᱢᱮᱱᱟ ᱡᱮ ᱥᱟᱱᱛᱟᱲ ᱥᱚᱢᱟᱡᱽ ᱨᱮᱱ ᱦᱚᱲ ᱫᱚ ᱥᱟᱹᱨᱤᱜᱮ ᱢᱟᱨᱰᱤ ᱠᱤᱥᱟᱹᱬ ᱞᱮᱠᱟ ᱠᱚ ᱞᱟᱹᱴᱩ ᱜᱮᱭᱟ, ᱠᱤᱥᱠᱩ ᱨᱟᱡᱽ ᱞᱮᱠᱟ ᱠᱚ ᱞᱟᱹᱴᱩ ᱜᱮᱭᱟ, ᱠᱟᱹᱴᱤᱡ ᱡᱟᱹᱛ ᱫᱚᱠᱚ ᱵᱟᱝ ᱠᱟᱱᱟ᱾ ᱱᱚᱣᱟ ᱠᱚ ᱯᱨᱚᱢᱟᱱ ᱫᱟᱲᱮᱭᱟᱜᱼᱟ ᱮᱠᱢᱟᱛᱨᱚ ᱱᱩᱠᱩ ᱠᱟᱹᱴᱤᱡ ᱠᱟᱹᱴᱤᱡ ᱦᱩᱰᱤᱧ ᱦᱩᱰᱤᱧ ᱜᱤᱫᱽᱨᱟᱹ ᱠᱚᱜᱮ᱾ ᱟᱨ ᱱᱚᱝᱠᱟᱱ ᱴᱨᱮᱱᱰ ᱫᱟᱨᱟᱭ ᱛᱮᱜᱮ ᱮᱴᱟᱜ ᱦᱚᱲ ᱱᱮᱜᱮᱴᱤᱵᱷ ᱞᱮᱠᱟᱛᱮ ᱯᱮ ᱢᱮᱱ ᱫᱟᱲᱮᱭᱟᱜᱼᱟ, ᱢᱮᱱᱠᱷᱟᱱ ᱢᱤᱫᱴᱮᱱ ᱥᱚᱢᱟᱡᱽ ᱞᱟᱦᱟ ᱞᱟᱹᱜᱤᱫ ᱛᱮ, ᱢᱤᱫᱴᱮᱱ ᱫᱷᱚᱨᱚᱢ ᱞᱟᱦᱟ ᱞᱟᱹᱜᱤᱫ ᱛᱮ, ᱢᱤᱫᱴᱮᱱ ᱚᱫᱷᱤᱠᱟᱨ ᱞᱟᱹᱜᱤᱫ ᱛᱮ ᱱᱚᱣᱟ ᱜᱮ ᱴᱷᱤᱠ ᱟᱨ ᱱᱚᱣᱟ ᱜᱮ ᱮᱠᱫᱚᱢ ᱨᱟᱭᱤᱴ, ᱱᱚᱣᱟ ᱜᱮ ᱢᱤᱫᱴᱮᱱ ᱥᱟᱹᱦᱤ, ᱮᱠᱫᱚᱢ ᱥᱚᱴᱷᱤᱠ ᱯᱚᱫᱽᱫᱷᱚᱛᱤ ᱠᱟᱱᱟ᱾ ᱡᱟᱦᱟᱸ ᱫᱚ ᱟᱢ ᱯᱟᱲᱦᱟᱜ ᱢᱮ, ᱚᱞᱚᱜ ᱢᱮ, ᱵᱤᱮ ᱯᱟᱥ ᱢᱮ, ᱮᱢᱮ ᱯᱟᱥ ᱢᱮ, ᱢᱮᱱᱠᱷᱟᱱ ᱢᱟᱥᱴᱟᱨ ᱪᱟᱹᱠᱨᱤ ᱞᱟᱹᱜᱤᱫ, ᱯᱩᱞᱤᱥ ᱪᱟᱹᱠᱨᱤ ᱞᱟᱹᱜᱤᱫ ᱟᱢ ᱦᱚᱸ ᱢᱩᱠᱠᱷᱚᱢᱚᱱᱛᱨᱤᱭᱟᱜ ᱟᱨ ᱚᱲᱟᱜ ᱥᱟᱢᱟᱝ ᱨᱮ, ᱟᱨ ᱵᱟᱝᱠᱷᱟᱡ ᱫᱚ ᱚᱯᱷᱤᱥ ᱥᱟᱢᱟᱝ ᱨᱮ, ᱟᱨ ᱵᱟᱝᱠᱷᱟᱡ ᱰᱤᱮᱢ ᱚᱯᱷᱤᱥ ᱞᱟᱦᱟᱨᱮ ᱟᱢ ᱫᱷᱚᱨᱱᱟ ᱦᱩᱭᱩᱜ ᱠᱟᱱ ᱛᱟᱢᱟ, ᱪᱟᱹᱠᱨᱤ ᱫᱚ, ᱪᱟᱹᱠᱨᱤ ᱫᱚ, ᱤᱧ ᱪᱟᱹᱠᱨᱤ ᱤᱢᱟᱹᱧ ᱢᱮ, ᱤᱧ ᱪᱟᱹᱠᱨᱤ ᱤᱢᱟᱹᱧ ᱯᱮ, ᱟᱞᱮ ᱵᱮᱠᱟᱨ ᱜᱮᱭᱟᱞᱮ, ᱮᱯᱞᱟᱭ ᱠᱟᱜᱼᱟ ᱞᱮ, ᱨᱤᱠᱨᱩᱴᱢᱮᱱᱴ ᱦᱩᱭ ᱠᱚᱜ ᱢᱟ᱾ ᱢᱮᱱᱠᱷᱟᱱ ᱱᱩᱠᱩ ᱜᱤᱫᱽᱨᱟᱹ ᱚᱱᱟ ᱠᱟᱹᱴᱤᱡ ᱨᱮᱜᱮ ᱠᱚ ᱵᱟᱰᱟᱭ ᱫᱟ᱾ ᱱᱮᱜᱮᱴᱤᱵᱷ ᱞᱮᱠᱟᱛᱮ ᱮᱴᱟᱜ ᱦᱚᱲ ᱟᱭᱢᱟ ᱨᱚᱠᱚᱢ ᱯᱮ ᱧᱮᱞ ᱫᱟᱲᱮᱭᱟᱜᱼᱟ, ᱢᱮᱱᱠᱷᱟᱱ ᱚᱱᱟ ᱫᱚ ᱥᱟᱹᱦᱤ ᱫᱚ ᱵᱟᱝ ᱠᱟᱱᱟ᱾ ᱱᱩᱠᱩ ᱜᱤᱫᱽᱨᱟᱹ ᱫᱚ ᱨᱟᱭᱤᱴ ᱠᱚ ᱠᱟᱹᱢᱤ ᱠᱟᱱᱟ, ᱮᱠᱫᱚᱢ ᱥᱟᱹᱦᱤ ᱜᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱮᱰᱮ ᱜᱮ᱾ ᱟᱭᱢᱟ ᱫᱤᱱ ᱯᱚᱨᱮ ᱱᱤᱭᱟᱹ ᱵᱷᱤᱰᱤᱭᱳᱧ ᱟᱹᱜᱩ ᱠᱮᱫᱟ ᱟᱯᱮ ᱥᱟᱢᱟᱝ ᱨᱮ᱾ ᱟᱨ ᱵᱮᱥ ᱯᱮ ᱟᱹᱭᱠᱟᱹᱣ ᱠᱮᱫ ᱠᱷᱟᱱ ᱢᱤᱫᱴᱮᱱ ᱞᱟᱭᱤᱠ ᱟᱜ ᱯᱮ ᱱᱤᱭᱟᱹ ᱵᱷᱤᱰᱤᱭᱳ ᱨᱮ, ᱟᱨ ᱢᱚᱡᱽ ᱯᱮ ᱵᱩᱡᱷᱟᱹᱣ ᱠᱮᱫ ᱠᱷᱟᱱ ᱟᱯᱮ ᱯᱮ ᱟᱨ ᱯᱮ ᱱᱟᱣᱟ ᱜᱮ ᱠᱷᱟᱱ ᱠᱚᱢ ᱥᱮ ᱠᱚᱢ ᱥᱟᱵᱥᱠᱨᱟᱭᱤᱵ ᱠᱟᱜ ᱯᱮ, ᱟᱨ ᱠᱚᱢ ᱥᱮ ᱠᱚᱢ ᱟᱯᱮ ᱠᱷᱚᱱ ᱨᱤᱞᱮᱴᱮᱰ ᱴᱷᱮᱱ ᱱᱤᱭᱟᱹ ᱵᱷᱤᱰᱤᱭᱳ ᱥᱮᱭᱟᱨ ᱯᱮ, ᱛᱟᱠᱤ ᱟᱵᱚ ᱠᱚᱨᱮᱱ ᱜᱤᱫᱽᱨᱟᱹᱣᱟᱜ ᱞᱟᱹᱠᱛᱤ ᱢᱮᱱᱟᱜᱼᱟ ᱡᱮ ᱫᱷᱚᱨᱚᱢ ᱵᱟᱰᱟᱭ ᱞᱟᱹᱜᱤᱫ, ᱚᱫᱷᱤᱠᱟᱨ ᱵᱟᱰᱟᱭ ᱞᱟᱹᱜᱤᱫ, ᱥᱚᱢᱟᱡᱽ ᱧᱩᱛᱟᱹᱛ ᱨᱮ ᱢᱮᱱᱟᱜᱼᱟ ᱢᱟᱨᱥᱟᱞ ᱰᱟᱦᱟᱨ ᱨᱮ ᱟᱹᱜᱩᱭ ᱞᱟᱹᱜᱤᱫ᱾ ᱫᱮᱞᱟ ᱮᱱᱠᱷᱟᱱ ᱥᱟᱞᱠᱷᱟᱱ ᱢᱩᱨᱢᱩ ᱵᱚᱱ ᱜᱚᱲᱚ ᱟᱭᱟ, ᱡᱚᱛᱚ ᱦᱚᱲ ᱛᱮᱵᱚᱱ ᱥᱟᱯᱳᱨᱴ ᱮᱭᱟ᱾ ᱢᱟ ᱮᱱᱠᱷᱟᱱ ᱵᱟᱭ ᱵᱟᱭ, ᱡᱚᱦᱟᱨ᱾